कर लो, पुलिस के पास भेजना, पुलिस के इसको कॉल करो। किसका नंबर दूं मैं? पापा का नंबर। ᱜᱟᱛᱮ ᱠᱚ, ᱟᱵᱚᱣᱟᱜ ᱡᱤᱱᱫᱮᱜᱤ ᱠᱟᱞᱟᱨᱯᱷᱩᱞ ᱵᱮᱱᱟᱣ ᱞᱟᱹᱜᱤᱫ ᱛᱮ ᱢᱩᱞ ᱵᱷᱩᱢᱤᱠᱟ ᱫᱚ ᱱᱚᱜᱼᱚ ᱱᱚᱣᱟ ᱠᱮᱢᱨᱟ ᱡᱮ ᱠᱟᱹᱢᱤᱭᱮᱫᱟ᱾ ᱡᱟᱦᱟᱸ ᱨᱮ ᱡᱮ ᱡᱟᱦᱟᱱᱟᱜ ᱜᱷᱚᱴᱱᱟ ᱜᱷᱟᱴᱟᱜ ᱠᱟᱱᱟ, ᱱᱚᱜᱼᱚ ᱱᱚᱣᱟ ᱠᱮᱢᱨᱟ ᱠᱟᱨᱚᱱᱟᱜ ᱛᱮᱜᱮ ᱟᱵᱚ ᱵᱚᱱ ᱵᱟᱰᱟᱭ ᱧᱟᱢ ᱮᱫᱟ, ᱥᱮ ᱱᱚᱣᱟ ᱠᱮᱢᱨᱟ ᱠᱟᱨᱚᱱᱟᱜ ᱛᱮᱜᱮ ᱟᱵᱚ ᱵᱚᱱ ᱧᱮᱞ ᱧᱟᱢ ᱮᱫᱟ᱾ ᱛᱚ ᱛᱮᱦᱮᱧᱟᱜ ᱵᱷᱤᱰᱤᱭᱳ ᱨᱮᱦᱚᱸ ᱚᱱᱠᱟ ᱡᱮ ᱟᱛᱨᱟᱝ ᱜᱮ ᱦᱚᱲ ᱵᱚᱱ ᱧᱮᱞ ᱠᱚᱣᱟ, ᱡᱟᱦᱟᱸ ᱫᱚ ᱟᱠᱚᱣᱟᱜ ᱥᱴᱩᱯᱤᱰ ᱦᱟᱨᱠᱟᱛ ᱠᱟᱨᱚᱱᱟᱜ ᱛᱮᱜᱮ ᱟᱹᱰᱤ ᱡᱟᱹᱥᱛᱤ ᱤᱱᱴᱟᱨᱱᱮᱴ ᱨᱮᱠᱚ ᱵᱷᱟᱭᱨᱟᱞ ᱟᱠᱟᱱᱟ᱾ ᱜᱟᱛᱮ ᱠᱚ, ᱟᱯᱮ ᱢᱟ ᱯᱟᱥᱮᱡ ᱱᱚᱣᱟ ᱯᱮ ᱵᱟᱲᱟᱭ ᱡᱮ ᱦᱚᱭ ᱛᱤᱱᱟᱹᱜ ᱥᱚᱠᱛᱤᱥᱟᱞᱤ ᱜᱮᱭᱟ᱾ ᱱᱚᱣᱟ ᱨᱮᱭᱟᱜ ᱢᱤᱫᱴᱮᱱ ᱩᱫᱟᱦᱚᱨᱚᱱ ᱟᱯᱮᱧ ᱩᱫᱩᱜ ᱟᱯᱮᱭᱟ᱾ ᱱᱚᱣᱟ ᱵᱷᱤᱰᱤᱭᱳ ᱯᱷᱩᱴᱮᱡᱽ ᱨᱮ ᱢᱤᱫᱴᱮᱱ ᱵᱷᱚᱫᱨᱚ ᱢᱚᱦᱤᱞᱟ ᱯᱮ ᱧᱮᱞ ᱧᱟᱢᱮ ᱠᱟᱱᱟ, ᱡᱟᱦᱟᱸ ᱫᱚ ᱱᱚᱣᱟ ᱠᱟᱸᱪ ᱨᱮᱭᱟᱜ ᱫᱩᱣᱟᱹᱨ ᱮ ᱡᱷᱤᱡ ᱮᱫᱟ᱾ ᱟᱨ ᱩᱱ ᱥᱚᱢᱚᱭ ᱵᱟᱨᱦᱮ ᱨᱮ ᱱᱩᱱᱟᱹᱜ ᱠᱟᱡᱟᱠ ᱮ ᱦᱚᱭᱮᱫ ᱠᱟᱱ ᱛᱟᱦᱮᱱᱟ ᱡᱮ ᱟᱨ ᱪᱮᱫ ᱤᱧ ᱢᱮᱱᱟ᱾ ᱛᱚ ᱡᱚᱠᱷᱚᱱ ᱜᱮ ᱫᱩᱣᱟᱹᱨ ᱮ ᱡᱷᱤᱡ ᱠᱮᱫᱟ, ᱛᱚᱠᱷᱚᱱ ᱮᱠᱫᱚᱢ ᱱᱚᱣᱟ ᱠᱟᱸᱪ ᱨᱮᱭᱟᱜ ᱫᱩᱣᱟᱹᱨ ᱢᱟ ᱥᱟᱹᱛᱩ ᱞᱮᱠᱟ ᱜᱮᱡᱮᱨ ᱪᱟᱵᱟᱭᱮᱱ᱾ ᱦᱟᱞᱟᱸᱠᱤ ᱱᱚᱣᱟ ᱫᱩᱣᱟᱹᱨ ᱵᱷᱤᱛᱨᱤ ᱥᱮᱫ ᱮ ᱴᱷᱮᱞᱟᱣ ᱞᱮᱠᱷᱟᱡ ᱫᱚ ᱯᱟᱥᱮᱡ ᱱᱚᱣᱟ ᱜᱷᱚᱴᱱᱟ ᱵᱟᱝ ᱜᱷᱟᱴᱟᱣ ᱠᱚᱜᱼᱟ᱾ ᱠᱷᱮᱨ, ᱪᱮᱫ ᱮᱢ ᱢᱮᱱᱟ, ᱜᱟᱹᱞᱟᱹᱛᱤ ᱢᱟ ᱦᱩᱭᱮᱱ ᱟᱨ ᱱᱚᱣᱟ ᱠᱚ ᱥᱟᱱᱟᱢ ᱥᱤᱥᱤᱴᱤᱵᱷᱤ ᱠᱮᱢᱮᱨᱟ ᱨᱮ ᱨᱮᱠᱚᱨᱰᱚᱜ ᱠᱟᱱᱟ᱾ ᱱᱤᱭᱟᱹ ᱯᱚᱨ ᱠᱷᱚᱱᱟᱜ ᱯᱟᱥᱮᱡ ᱱᱩᱭ ᱢᱚᱦᱤᱞᱟ ᱫᱩᱣᱟᱹᱨ ᱡᱷᱤᱡ ᱞᱟᱦᱟᱨᱮ ᱵᱟᱨ ᱫᱷᱚᱢᱮ ᱜᱩᱱᱟᱹᱱᱚᱜᱼᱟ ᱡᱮ ᱞᱟᱦᱟ ᱥᱮᱫ ᱤᱧ ᱡᱷᱤᱡᱟ ᱥᱮ ᱛᱟᱭᱚᱢ ᱥᱮᱫ᱾ ᱮ ᱵᱟᱵᱟ ᱨᱮ, ᱨᱳᱜᱟ ᱠᱚᱣᱟᱹᱧ ᱭᱟ᱾ ᱜᱟᱛᱮ ᱠᱚ, ᱟᱵᱚ ᱱᱚᱣᱟ ᱠᱟᱛᱷᱟ ᱢᱟ ᱥᱟᱱᱟᱢ ᱦᱚᱲ ᱜᱮᱵᱚᱱ ᱵᱟᱲᱟᱭ ᱡᱮ ᱜᱤᱫᱽᱨᱟᱹ ᱟᱹᱰᱤ ᱟᱸᱴ ᱠᱚ ᱵᱚᱫᱢᱟᱥ ᱜᱮᱭᱟ᱾ ᱴᱷᱤᱠ ᱚᱱᱟ ᱨᱮᱭᱟᱜ ᱩᱫᱟᱦᱚᱨᱚᱱ ᱱᱚᱣᱟ ᱵᱷᱤᱰᱤᱭᱳ ᱨᱮ ᱟᱯᱮ ᱯᱮ ᱧᱮᱞ ᱫᱟᱲᱮᱭᱟᱜ ᱠᱟᱱᱟ᱾ ᱱᱚᱰᱮ ᱵᱟᱨᱭᱟ ᱢᱟᱦᱟᱥᱚᱭ ᱟᱹᱠᱤᱱ ᱴᱤᱵᱷᱤ ᱠᱤᱱ ᱯᱷᱮᱰ ᱮᱫ ᱠᱟᱱ ᱛᱟᱦᱮᱱᱟ ᱞᱟᱛᱟᱨ ᱥᱮᱫ, ᱢᱮᱱᱠᱷᱟᱱ ᱥᱟᱭᱤᱰ ᱠᱷᱚᱱᱟᱜ ᱢᱤᱫᱴᱮᱱ ᱜᱤᱫᱽᱨᱟᱹ ᱦᱮᱡ ᱠᱟᱛᱮ ᱱᱩᱭ ᱢᱟᱦᱟᱥᱚᱭᱟᱜ ᱯᱨᱟᱭᱵᱷᱮᱴ ᱯᱟᱨᱴ ᱨᱮ ᱢᱩᱠᱠᱟᱭ ᱢᱟᱨᱟᱣ ᱦᱚᱴᱚ ᱠᱟᱫᱟ᱾ ᱟᱨ ᱴᱤᱵᱷᱤ ᱟᱯᱮ ᱯᱮ ᱧᱮᱞ ᱫᱟᱲᱮᱭᱟᱜᱼᱟ, ᱮᱠᱫᱚᱢ ᱞᱟᱛᱟᱨ ᱥᱮᱫ ᱧᱩᱨ ᱮᱱᱟ᱾ ᱧᱮᱞ ᱠᱮᱫᱟ ᱯᱮ ᱛᱷᱚᱨ, ᱜᱤᱫᱽᱨᱟᱹᱣᱟᱜ ᱰᱮᱡ ᱰᱮᱡ ᱵᱷᱩᱞ ᱠᱟᱨᱚᱱᱟᱜ ᱛᱮ ᱱᱚᱣᱟ ᱤᱱᱟᱹᱜ ᱢᱚᱡᱽ LED TV ᱪᱩᱨᱢᱟᱨ ᱨᱟᱹᱯᱩᱫ ᱪᱟᱵᱟᱭᱮᱱᱟ᱾ ᱤᱱᱟᱹ ᱯᱚᱨ ᱛᱟᱭᱚᱢ ᱛᱮ ᱱᱩᱭ ᱜᱤᱫᱽᱨᱟᱹ ᱫᱟᱞ ᱮ ᱡᱚᱢ ᱞᱮᱫᱟ ᱥᱮ ᱪᱮᱫ, ᱱᱚᱣᱟ ᱠᱟᱛᱷᱟ ᱫᱚ ᱤᱧ ᱫᱚ ᱵᱟᱹᱧ ᱞᱟᱹᱭ ᱫᱟᱲᱮᱭᱟᱜ ᱠᱟᱱᱟ᱾ ᱛᱚᱵᱮ ᱱᱚᱣᱟ LED ᱨᱮᱭᱟᱜ ᱥᱟᱭᱤᱡ ᱧᱮᱞᱛᱮ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱱᱩᱭ ᱜᱤᱫᱽᱨᱟᱹ ᱯᱟᱥᱮᱡ ᱪᱮᱫ ᱦᱩᱭᱱᱟ ᱵᱟᱫ ᱨᱮ᱾ ᱢᱚᱡᱽ ᱛᱮᱢ ᱞᱟᱹᱭᱟ, ᱮᱲᱮ ᱡᱟᱹᱛ ᱠᱟᱱᱟᱢ᱾ ᱜᱟᱛᱮ ᱠᱚ, ᱫᱚᱠᱟᱱ ᱨᱮ ᱫᱩᱲᱩᱵ ᱠᱟᱛᱮ ᱡᱟᱹᱯᱤᱫ ᱫᱚ ᱵᱟᱝ ᱴᱷᱤᱠᱟ᱾ ᱪᱮᱫᱟᱜ ᱱᱚᱣᱟ ᱠᱟᱛᱷᱟᱧ ᱢᱮᱱᱫᱟ? ᱟᱯᱮ ᱱᱚᱣᱟᱴᱟᱜ ᱵᱷᱤᱰᱤᱭᱳ ᱯᱷᱩᱴᱮᱡᱽ ᱧᱮᱞ ᱛᱟᱵᱚᱱ ᱯᱮ᱾ ᱱᱚᱰᱮ ᱱᱩᱭ ᱢᱟᱦᱟᱥᱚᱭ ᱯᱮ ᱧᱮᱞ ᱫᱟᱲᱮᱣᱟᱭ ᱠᱟᱱᱟ, ᱟᱭᱟᱜ ᱫᱚᱠᱟᱱ ᱨᱮ ᱛᱤᱱᱟᱹᱜ ᱢᱚᱡᱽ ᱮ ᱡᱟᱹᱯᱤᱫ ᱟᱠᱟᱫᱼᱟ᱾ ᱢᱮᱱᱠᱷᱟᱱ ᱡᱟᱹᱯᱤᱫ ᱥᱚᱢᱚᱭ ᱚᱠᱟ ᱠᱷᱚᱱᱟᱜ ᱢᱤᱫᱴᱮᱱ ᱜᱩᱰᱩᱭᱮ ᱫᱟᱹᱲ ᱟᱹᱜᱩ ᱠᱮᱫᱟ ᱟᱨ ᱱᱩᱭᱟᱜ ᱥᱩᱴ ᱵᱷᱤᱛᱤᱨ ᱨᱮᱭ ᱵᱚᱞᱚᱭᱮᱱᱟ᱾ ᱤᱱᱟᱹ ᱯᱚᱨ ᱮᱦᱚᱵ ᱮᱱᱟ ᱱᱩᱭ ᱦᱚᱲᱟᱜ ᱵᱨᱮᱠ ᱰᱟᱱᱥ᱾ ᱡᱟᱦᱟᱸ ᱞᱮᱠᱟ ᱠᱚᱥᱴᱚ ᱢᱚᱥᱴᱚ ᱛᱮ ᱩᱱᱤ ᱜᱩᱰᱩ ᱮᱱᱦᱚᱸᱭᱮ ᱩᱰᱩᱠ ᱠᱮᱫᱮ ᱜᱮᱭᱟ᱾ ᱡᱩᱫᱤ ᱵᱟᱭ ᱩᱰᱩᱠ ᱞᱮᱠᱷᱟᱡ ᱢᱟ ᱵᱩᱡᱷᱟᱹᱣᱮᱫ ᱠᱟᱱ ᱜᱮᱭᱟ ᱯᱮ, ᱮᱴᱟᱜ ᱜᱩᱰᱩᱭ ᱜᱮᱨ ᱞᱮᱠᱷᱟᱡ ᱢᱩᱥᱠᱤᱞ ᱦᱩᱭᱩᱜᱼᱟ ᱛᱷᱚᱨ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱜᱟᱛᱮ ᱠᱚ, ᱟᱵᱚ ᱢᱟ ᱯᱟᱥᱮᱡ ᱱᱚᱣᱟ ᱠᱟᱛᱷᱟ ᱥᱟᱱᱟᱢ ᱦᱚᱲ ᱜᱮᱵᱚᱱ ᱵᱟᱲᱟᱭ ᱡᱮ ᱥᱮᱛᱟ ᱛᱤᱱᱟᱹᱜ ᱟᱸᱴ ᱠᱚ ᱵᱟᱯᱷᱟᱫᱟᱨ ᱜᱮᱭᱟ᱾ ᱟᱨ ᱱᱩᱠᱩ ᱠᱚ ᱥᱮᱛᱟ ᱡᱩᱫᱤ ᱫᱷᱮᱭᱟᱱ ᱵᱟᱢ ᱮᱢᱟ ᱠᱚ ᱠᱷᱟᱡ, ᱛᱟᱦᱞᱮ ᱱᱚᱜᱼᱚ ᱱᱚᱝᱠᱟ ᱠᱚ ᱦᱟᱨᱠᱟᱛᱟ, ᱡᱟᱦᱟᱸ ᱱᱚᱣᱟ ᱵᱷᱤᱰᱤᱭᱳ ᱨᱮ ᱟᱯᱮ ᱯᱮ ᱧᱮᱞ ᱫᱟᱲᱮᱣᱟᱜ ᱠᱟᱱᱟ᱾ ᱟᱯᱮ ᱯᱟᱥᱮᱡ ᱯᱮ ᱜᱩᱱᱟᱹᱱᱚᱜ ᱠᱟᱱᱟ, ᱱᱩᱭ ᱥᱮᱛᱟᱣᱟᱜ ᱛᱟᱭᱚᱢ ᱠᱟᱴᱟ ᱫᱚ ᱨᱟᱹᱯᱩᱫ ᱟᱠᱟᱱ ᱛᱟᱭᱟ ᱪᱤᱞᱤ? ᱛᱚᱵᱮ ᱥᱟᱹᱨᱤ ᱠᱟᱛᱷᱟ ᱫᱚ ᱱᱚᱣᱟ ᱠᱟᱱᱟ, ᱱᱩᱭ ᱥᱮᱛᱟᱣᱟᱜ ᱪᱮᱫ ᱠᱟᱴᱟ ᱦᱚᱸ ᱵᱟᱝ ᱨᱟᱹᱯᱩᱫ ᱟᱠᱟᱱ ᱛᱟᱭᱟ᱾ ᱱᱩᱭ ᱥᱮᱛᱟᱣᱟᱜ ᱤᱨᱟᱫᱟ ᱫᱚ ᱱᱚᱣᱟ ᱠᱟᱱ ᱛᱟᱭᱟ ᱯᱟᱥᱮᱡ, ᱟᱡ ᱨᱮᱱ ᱢᱟᱹᱞᱤᱠ ᱡᱟᱛᱮ ᱟᱡ ᱥᱮᱫ ᱮ ᱠᱚᱭᱚᱜ ᱟᱭ, ᱛᱷᱚᱲᱟ ᱜᱟᱱ ᱥᱚᱢᱚᱭᱮ ᱮᱢᱟᱣᱟᱭ, ᱥᱮ ᱛᱷᱚᱲᱟ ᱜᱟᱱ ᱟᱫᱚᱨ ᱟᱹᱪᱩ ᱮ ᱠᱷᱚᱡᱚᱜᱚᱜ ᱠᱟᱱᱟ᱾ ᱢᱮᱱᱠᱷᱟᱱ ᱢᱟᱹᱞᱤᱠ ᱮᱴᱟᱜ ᱥᱮᱫ ᱮ ᱠᱚᱭᱚᱜ ᱵᱟᱲᱟᱭᱮᱫ ᱠᱟᱨᱚᱱ ᱛᱮ ᱱᱩᱭ ᱫᱚ ᱱᱚᱝᱠᱟᱱ ᱦᱟᱨᱠᱟᱛ ᱮ ᱠᱚᱨᱟᱣ ᱮᱫᱟ᱾ ᱛᱚᱵᱮ ᱡᱟᱦᱟᱱᱟᱜ ᱜᱮᱯᱮ ᱢᱮᱱ, ᱱᱩᱭ ᱥᱮᱛᱟ ᱫᱚ ᱮᱠᱴᱤᱝ ᱨᱮᱱ ᱵᱟᱫᱥᱟ ᱠᱟᱱᱟᱭ᱾ ᱣᱟᱠᱤ ᱟᱯᱮ ᱱᱚᱝᱠᱟ ᱮᱠᱴᱤᱝ ᱯᱮ ᱧᱮᱞ ᱵᱟᱲᱟ ᱟᱠᱟᱫ ᱠᱚᱣᱟ ᱥᱮᱛᱟ? ᱡᱩᱫᱤ ᱯᱮ ᱧᱮᱞ ᱟᱠᱟᱫ ᱠᱚᱣᱟ, ᱛᱚᱵᱮ ᱠᱚᱢᱮᱱᱴ ᱨᱮ ᱞᱟᱹᱭ ᱛᱟᱵᱚᱱ ᱯᱮ᱾ ᱛᱚᱵᱮ ᱜᱟᱛᱮ ᱠᱚ, ᱢᱩᱪᱟᱹᱫ ᱨᱮ ᱱᱚᱣᱟᱴᱟᱜ ᱵᱷᱤᱰᱤᱭᱳ ᱦᱚᱸ ᱧᱮᱞ ᱛᱚᱨᱟᱭ ᱛᱟᱵᱚᱱ ᱯᱮ, ᱡᱟᱦᱟᱸ ᱨᱮᱫᱚ ᱱᱩᱭ ᱠᱩᱲᱤ ᱥᱠᱩᱞ ᱧᱩᱛᱩᱢ ᱛᱮ ᱡᱚᱝᱜᱚᱞ ᱨᱮ ᱢᱚᱝᱜᱚᱞ ᱞᱟᱹᱜᱤᱫ ᱮ ᱦᱮᱡ ᱟᱠᱟᱱᱟ᱾ ᱟᱨ ᱪᱩᱯᱪᱟᱯ ᱡᱚᱠᱷᱚᱱ ᱟᱛᱩ ᱨᱮᱱ ᱠᱚᱲᱟ ᱦᱮᱡ ᱠᱟᱛᱮ ᱱᱩᱠᱤᱱ ᱠᱚ ᱥᱟᱵ ᱠᱮᱫ ᱠᱤᱱᱟ, ᱛᱚᱠᱷᱚᱱ ᱮᱴᱟᱜ ᱠᱩᱲᱤ ᱡᱩᱫᱤ ᱠᱚ ᱛᱟᱦᱮᱱ ᱠᱷᱟᱡ, ᱛᱟᱦᱞᱮ ᱞᱟᱡᱟᱣ ᱛᱮ ᱢᱚᱪᱟ ᱠᱚᱠᱚ ᱵᱮᱫ ᱵᱟᱲᱟ ᱠᱮᱭᱟ ᱦᱚᱭᱛᱚ᱾ ᱛᱚᱵᱮ ᱱᱩᱭ ᱠᱩᱲᱤ ᱯᱮ ᱧᱮᱞ ᱫᱟᱲᱮᱣᱟᱭᱟ, ᱮᱠᱫᱚᱢ ᱞᱟᱸᱫᱟ ᱵᱟᱲᱟᱭᱮᱫᱟᱭ᱾ ᱟᱨ ᱪᱮᱫ ᱠᱟᱛᱷᱟᱭ ᱢᱮᱱᱫᱟ, ᱟᱸᱡᱚᱢ ᱯᱮ᱾ हम लोगों का मम्मी पापा जानते हैं, जो करना है कर लो, पुलिस के पास भेजना, पुलिस के पास। कॉल करो। किसका नंबर दूं मैं? पापा का दो ना। ᱚᱲᱟᱜ ᱨᱮᱱ ᱦᱚᱲ ᱡᱚᱛᱚ ᱠᱚ ᱵᱟᱲᱟᱭ ᱡᱮ ᱯᱩᱞᱤᱥ ᱴᱷᱮᱡ ᱯᱮ ᱯᱷᱳᱱᱟ, ᱢᱟ ᱯᱷᱳᱱ ᱯᱮ᱾ ᱢᱟᱭᱟ ᱪᱤᱠᱟ ᱠᱤᱱᱟᱢ᱾ ᱠᱷᱮᱨ ᱜᱟᱛᱮ ᱠᱚ, ᱟᱞᱮᱭᱟᱜ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ? ᱡᱩᱫᱤ ᱢᱚᱸᱡᱽ ᱯᱮ ᱟᱹᱭᱠᱟᱹᱣ ᱠᱮᱫ ᱠᱷᱟᱡ ᱞᱟᱭᱤᱠ ᱛᱟᱵᱚᱱ ᱯᱮ, ᱟᱨ ᱟᱵᱚᱣᱟᱜ ᱱᱚᱣᱟ ᱦᱟᱦᱟᱲᱟ ᱭᱩᱴᱤᱭᱩᱵ ᱪᱮᱱᱮᱞ ᱥᱟᱵᱥᱠᱨᱟᱭᱤᱵ ᱛᱟᱵᱚᱱ ᱯᱮ᱾ ᱣᱮᱥᱮ ᱱᱚᱣᱟ ᱪᱮᱱᱮᱞ ᱨᱮᱭᱟᱜ ᱧᱩᱛᱩᱢ ᱞᱟᱦᱟᱛᱮ ᱣᱮᱠᱟᱯ ᱟᱹᱫᱤᱵᱟᱹᱥᱤ ᱛᱟᱦᱮᱸ ᱠᱟᱱᱟ, ᱱᱤᱛᱚᱜ ᱵᱚᱫᱚᱞ ᱠᱟᱛᱮ ᱦᱟᱦᱟᱲᱟ ᱫᱚᱦᱚ ᱦᱩᱭ ᱠᱟᱱᱟ᱾ ᱣᱟᱠᱤ ᱟᱯᱮ ᱪᱮᱱᱮᱞ ᱧᱩᱛᱩᱢ ᱪᱮᱫ ᱞᱮᱠᱟ ᱯᱮ ᱟᱸᱡᱚᱢ ᱠᱮᱫᱟ ᱟᱨ ᱱᱚᱣᱟ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱠᱟᱛᱮ ᱵᱟᱰᱟᱭ ᱦᱚᱪᱚ ᱞᱮᱯᱮ᱾ ᱵᱟᱠᱤ ᱱᱚᱣᱟ ᱵᱷᱤᱰᱤᱭᱳ ᱫᱚ ᱱᱚᱰᱮ ᱡᱮ ᱢᱩᱪᱟᱹᱫᱚᱜ ᱠᱟᱱᱟ, ᱟᱨ ᱢᱩᱪᱟᱹᱫ ᱨᱮ ᱟᱨᱚ ᱵᱟᱨᱭᱟ ᱵᱷᱤᱰᱤᱭᱳ ᱯᱮ ᱧᱮᱞ ᱧᱟᱢ ᱮᱫᱟ᱾ ᱱᱚᱣᱟ ᱠᱤᱱ ᱵᱟᱱᱟᱨ ᱵᱷᱤᱰᱤᱭᱳ ᱡᱮ ᱟᱞᱮ ᱟᱹᱰᱤ ᱢᱚᱸᱡᱽ ᱞᱮ ᱵᱮᱱᱟᱣ ᱟᱠᱟᱫᱼᱟ᱾ ᱡᱟᱦᱟᱸᱴᱟᱜ ᱵᱷᱤᱰᱤᱭᱳ ᱨᱮᱜᱮ ᱴᱤᱯᱟᱹᱣ ᱜᱚᱞ ᱢᱮᱥᱮ ᱵᱚᱭᱦᱟ᱾